ᱛᱚ ᱱᱤᱛᱚᱜ ᱫᱚᱵᱚᱱ ᱞᱚᱜᱤᱱᱟ᱾ ᱟᱨ ᱨᱮᱡᱤᱥᱴᱟᱨ ᱛᱟᱭᱚᱢ ᱱᱤᱛᱚᱜ ᱫᱚᱵᱚᱱ ᱞᱚᱜᱤᱱᱟ᱾ ᱛᱚ ᱞᱚᱜᱤᱱ ᱞᱟᱹᱜᱤᱫ ᱛᱮᱠᱷᱟᱱ ᱫᱚ ᱟᱯᱮᱭᱟᱜ ᱢᱳᱵᱟᱭᱤᱞ ᱱᱚᱢᱵᱚᱨ ᱚᱠᱟ ᱯᱮ ᱮᱢ ᱟᱠᱟᱫ, ᱚᱱᱟ ᱮᱢ ᱛᱟᱵᱚᱱ ᱯᱮ᱾ ᱟᱹᱞᱤᱧ ᱦᱚᱸ ᱢᱳᱵᱟᱭᱤᱞ ᱱᱚᱢᱵᱚᱨ ᱞᱤᱧ ᱮᱢᱮᱜᱼᱟ᱾ ᱛᱚ ᱢᱳᱵᱟᱭᱤᱞ ᱱᱚᱢᱵᱚᱨ ᱞᱤᱧ ᱮᱢ ᱠᱮᱜᱼᱟ, ᱚᱱᱟ ᱥᱟᱶᱛᱮ ᱯᱟᱥᱣᱟᱨᱰ ᱮᱢ ᱯᱮ᱾ ᱯᱟᱥᱣᱟᱨᱰ ᱞᱤᱧ ᱮᱢ ᱠᱮᱜᱼᱟ᱾ ᱛᱟᱨᱯᱚᱨᱮ ᱠᱮᱯᱪᱟ ᱮᱢ ᱛᱟᱵᱚᱱ ᱯᱮ, 880295᱾ ᱛᱚ ᱠᱮᱯᱪᱟ ᱮᱢ ᱠᱟᱛᱮ ᱞᱚᱜᱤᱱ ᱨᱮ ᱠᱞᱤᱠ ᱛᱟᱵᱚᱱ ᱯᱮ᱾ ᱛᱚ ᱞᱚᱜᱤᱱ ᱨᱮ ᱠᱞᱤᱠ ᱞᱮᱠᱷᱟᱱ ᱱᱚᱝᱠᱟ ᱤᱱᱴᱟᱨᱯᱷᱮᱥ ᱦᱤᱡᱩᱜᱼᱟ, ᱡᱟᱦᱟᱱᱟᱜ ᱮᱯᱞᱤᱠᱮᱥᱚᱱ ᱯᱷᱚᱨᱢᱮᱴ ᱛᱮ᱾ ᱛᱚ ᱱᱚᱰᱮ ᱫᱚ ᱦᱟᱸᱜ ᱟᱯᱮ ᱵᱟᱯᱮ ᱵᱩᱡᱷᱟᱹᱣ ᱫᱟᱲᱮᱭᱟᱜᱼᱟ ᱡᱮ ᱚᱠᱟᱨᱮ, ᱚᱠᱟ ᱛᱷᱨᱳ ᱠᱷᱚᱱ ᱵᱚᱱ ᱮᱯᱞᱟᱭᱟ, ᱱᱚᱰᱮ ᱢᱟ ᱪᱮᱫ ᱦᱚᱸ ᱵᱟᱭ ᱫᱮᱠᱷᱟᱜᱼᱟ᱾ ᱛᱚ ᱚᱸᱰᱮ ᱟᱞᱚᱯᱮ ᱵᱮᱦᱱᱟᱜᱼᱟ, ᱜᱨᱤᱱ ᱠᱟᱞᱟᱨ ᱮᱨᱳ ᱵᱚᱴᱚᱱ ᱨᱮ ᱠᱞᱤᱠ ᱛᱟᱵᱚᱱ ᱯᱮ᱾ ᱛᱚ ᱚᱱᱟ ᱨᱮᱯᱮ ᱠᱞᱤᱠ ᱞᱮᱠᱷᱟᱱ ᱱᱚᱝᱠᱟ ᱯᱚᱯ ᱟᱯ ᱦᱤᱡᱩᱜᱼᱟ ᱥᱞᱟᱭᱤᱰ ᱨᱮ᱾ ᱢᱮᱱᱫᱚ ᱱᱚᱰᱮ ᱯᱮ ᱧᱮᱞ ᱫᱟᱲᱮᱭᱟᱜ ᱠᱟᱱ ᱜᱮᱭᱟ ᱮᱯᱞᱤᱠᱮᱥᱚᱱ ᱯᱷᱚᱨᱢ᱾ ᱛᱚ ᱚᱱᱟ ᱮᱯᱞᱤᱠᱮᱥᱚᱱ ᱯᱷᱚᱨᱢ ᱨᱮ ᱱᱚᱰᱮ ᱯᱮ ᱠᱞᱤᱠ ᱛᱟᱵᱚᱱ ᱯᱮ᱾ ᱛᱚ ᱮᱯᱞᱤᱠᱮᱥᱚᱱ ᱯᱷᱚᱨᱢ ᱨᱮ ᱠᱞᱤᱠ ᱞᱮᱠᱷᱟᱱ ᱱᱚᱝᱠᱟ ᱤᱱᱴᱟᱨᱯᱷᱮᱥ ᱦᱤᱡᱩᱜᱼᱟ᱾ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱠᱤᱪᱷᱤ ᱱᱚᱞᱮᱡᱽ ᱤᱫᱤ ᱠᱟᱛᱮ, ᱛᱤᱱᱟᱹᱜ ᱮᱯᱞᱤᱠᱮᱥᱚᱱ ᱯᱷᱚᱨᱢ ᱤᱫᱤ ᱠᱟᱛᱮ ᱱᱚᱣᱟ ᱮᱢ ᱟᱠᱟᱫᱼᱟᱭ᱾ ᱛᱚ ᱱᱚᱰᱮ ᱤᱭᱮᱥ ᱛᱟᱵᱚᱱ ᱯᱮ᱾ ᱤᱭᱮᱥ ᱛᱟᱭᱚᱢ ᱛᱚ ᱱᱚᱰᱮ ᱟᱯᱮ ᱢᱤᱢᱤᱫᱴᱟᱝ ᱛᱮ ᱯᱷᱤᱞᱟᱯ ᱛᱮ ᱦᱩᱭ ᱟᱵᱚᱱᱟ᱾ ᱛᱚ ᱚᱱᱟᱜᱮ ᱠᱟᱹᱴᱤᱡ ᱵᱚᱱ ᱯᱷᱤᱞᱟᱯᱟ᱾ ᱛᱚ ᱟᱹᱞᱤᱧ ᱞᱤᱧ ᱫᱮᱠᱷᱟᱣ ᱟᱯᱮ ᱠᱟᱱᱟ᱾ ᱛᱚ ᱟᱹᱞᱤᱧ ᱱᱚᱣᱟ ᱢᱤᱫᱴᱟᱝ ᱰᱚᱠᱩᱢᱮᱱᱴ ᱱᱚᱣᱟ ᱨᱮᱱᱟᱜ ᱞᱤᱧ ᱯᱷᱤᱞᱟᱯᱮᱜᱼᱟ᱾ ᱛᱚ ᱱᱚᱰᱮ ᱟᱹᱞᱤᱧ ᱢᱮᱴᱨᱤᱠ ᱨᱮᱱᱟᱜ ᱞᱤᱧ ᱮᱢᱮᱜᱼᱟ᱾ ᱢᱮᱴᱨᱤᱠ ᱦᱩᱭᱩᱜ ᱠᱟᱱᱟ ᱵᱤᱮᱥᱥᱤ ᱳᱰᱤᱥᱟ᱾ ᱛᱚ ᱱᱚᱰᱮ ᱱᱟᱦᱟᱜ ᱵᱷᱤᱰᱤᱭᱳ ᱡᱷᱟᱹᱞᱚᱜ ᱠᱷᱟᱹᱛᱤᱨ ᱟᱹᱞᱤᱧ ᱞᱚᱜᱚᱱ ᱞᱚᱜᱚᱱ ᱞᱤᱧ ᱯᱷᱤᱞᱟᱯᱮᱜᱼᱟ᱾ ᱛᱚ ᱟᱯᱮ ᱦᱚᱸ ᱚᱱᱟ ᱡᱟᱦᱟᱸᱭ ᱠᱚᱭᱚᱜᱟ ᱚᱱᱟ ᱚᱱᱩᱥᱟᱨ ᱯᱷᱤᱞᱟᱯ ᱤᱫᱤ ᱛᱟᱵᱚᱱ ᱯᱮ᱾ ᱛᱚ ᱟᱹᱞᱤᱧ ᱞᱚᱜᱚᱱ ᱞᱚᱜᱚᱱ ᱞᱤᱧ ᱯᱷᱤᱞᱟᱯᱮᱜᱼᱟ᱾ ᱡᱟᱦᱟᱸ ᱨᱮ ᱠᱩᱠᱞᱤ ᱢᱮᱱᱟᱜ ᱠᱷᱟᱱ ᱠᱩᱠᱞᱤ ᱛᱟᱵᱚᱱ ᱯᱮ, ᱟᱨ ᱵᱟᱝᱠᱷᱟᱱ ᱠᱚᱢᱮᱱᱴ ᱵᱚᱠᱥ ᱨᱮ ᱚᱞ ᱛᱟᱵᱚᱱ ᱯᱮ ᱡᱮ ᱵᱟᱯᱮ ᱜᱟᱱᱮᱜᱼᱟ ᱢᱮᱱᱛᱮ᱾ ᱛᱚ ᱱᱚᱣᱟ ᱟᱫᱷᱟᱨ ᱱᱚᱢᱵᱚᱨ ᱠᱚ ᱯᱷᱤᱞᱟᱯ ᱛᱟᱵᱚᱱ ᱯᱮ᱾ ᱛᱚ ᱤᱱᱟᱹ ᱛᱟᱭᱚᱢ ᱱᱚᱰᱮ ᱟᱯᱮ ᱧᱮᱞ ᱫᱟᱲᱮᱭᱟᱜ ᱠᱟᱱ ᱜᱮᱭᱟ ᱦᱳᱣᱟᱴᱥᱮᱯ ᱱᱚᱢᱵᱚᱨ, ᱦᱳᱣᱟᱴᱥᱮᱯ ᱱᱚᱢᱵᱚᱨ ᱮᱢ ᱛᱟᱵᱚᱱ ᱯᱮ᱾ ᱦᱳᱣᱟᱴᱥᱮᱯ ᱱᱚᱢᱵᱚᱨ ᱠᱚ ᱮᱢ ᱯᱚᱨᱮ, ᱛᱚ ᱤᱱᱟᱹ ᱛᱟᱭᱚᱢ ᱟᱯᱮ ᱠᱮᱴᱮᱜᱚᱨᱤ ᱥᱤᱞᱮᱠᱥᱚᱱ ᱯᱮ᱾ ᱠᱮᱴᱮᱜᱚᱨᱤ ᱯᱚᱨᱮ ᱤᱱᱟᱹ ᱮᱥᱴᱤ ᱮᱥᱥᱤ ᱡᱟᱦᱟᱸ ᱠᱟᱥᱴ ᱥᱟᱨᱴᱤᱯᱷᱤᱠᱮᱴ ᱨᱮᱱᱟᱜ ᱱᱚᱢᱵᱚᱨ ᱮᱢ ᱯᱮ᱾ ᱮᱥᱴᱤᱳ ᱡᱟᱦᱟᱸ ᱚᱞ ᱟᱠᱟᱱᱟ, ᱤᱮᱥᱴᱤᱳ, ᱚᱱᱟ ᱯᱷᱤᱞᱟᱯ ᱯᱮ᱾ ᱤᱱᱟᱹ ᱯᱚᱨᱮ ᱢᱮᱨᱤᱰ ᱟᱱᱢᱮᱨᱤᱰ, ᱱᱚᱣᱟ ᱫᱚ ᱫᱚᱨᱠᱟᱨ ᱵᱟᱝ᱾ ᱛᱟᱨᱯᱚᱨᱮ ᱱᱚᱰᱮ ᱦᱩᱭᱱᱟ ᱤᱢᱯᱚᱨᱴᱮᱱᱴ᱾ ᱛᱚ ᱱᱚᱜᱼᱚ ᱱᱚᱰᱮ ᱟᱯᱮ ᱟᱞᱚᱯᱮ ᱵᱷᱩᱞ ᱛᱟᱵᱚᱱᱟ᱾ ᱱᱚᱰᱮ ᱮᱢ ᱟᱠᱟᱫ ᱠᱳᱣᱟᱴᱟ᱾ ᱛᱚ ᱱᱚᱜᱼᱚ ᱱᱚᱣᱟ ᱠᱳᱣᱟᱴᱟ ᱛᱤᱱ ᱡᱚᱦᱚᱜ ᱯᱮ ᱪᱩᱡᱟ ᱥᱮ, ᱩᱱ ᱡᱚᱦᱚᱜ ᱟᱹᱰᱤ ᱥᱤᱱᱥᱤᱭᱟᱨᱞᱤ ᱵᱷᱟᱵᱮ ᱨᱮ ᱪᱩᱡᱽ ᱛᱮ ᱦᱩᱭ ᱯᱮ᱾ ᱛᱚ ᱱᱚᱰᱮ ᱯᱮ ᱧᱮᱞ ᱫᱟᱲᱮᱭᱟᱜ ᱠᱟᱱ ᱜᱮᱭᱟ ᱥᱴᱮᱴ ᱠᱳᱣᱟᱴᱟ, ᱵᱟᱭᱮᱴ, ᱛᱟᱨᱯᱚᱨᱮ ᱛᱮᱞᱮᱜᱩ, ᱩᱨᱫᱩ, ᱥᱟᱱᱛᱟᱞᱤ, ᱠᱷᱨᱤᱥᱴᱤᱭᱟᱱ ᱠᱚᱢᱤᱭᱩᱱᱤᱴᱤ, ᱠᱚᱱᱫᱷᱚᱢᱟᱲ, ᱛᱚ ᱱᱚᱜᱼᱚ ᱱᱚᱝᱠᱟ ᱮᱢ ᱟᱠᱟᱫᱼᱟ᱾ ᱥᱴᱮᱴ ᱠᱳᱴᱟ ᱠᱷᱟᱱ ᱫᱚ ᱡᱮᱱᱟᱨᱮᱞ ᱥᱤᱴᱤ, ᱛᱚ ᱟᱯᱮ ᱵᱩᱡᱷᱟᱹᱣ ᱫᱟᱲᱮᱭᱟᱜ ᱠᱟᱱ ᱜᱮᱭᱟ᱾ ᱤᱱᱟᱹ ᱯᱚᱨᱮ ᱥᱟᱱᱛᱟᱲᱤ ᱥᱤᱴᱤ, ᱚᱱᱟ ᱥᱟᱱᱛᱟᱲᱤ ᱥᱤᱴᱤ ᱨᱮ ᱠᱞᱤᱠ ᱛᱟᱵᱚᱱ ᱯᱮ᱾ ᱛᱚ ᱱᱚᱰᱮ ᱡᱩᱫᱤ ᱟᱯᱮ ᱥᱴᱮᱴ ᱠᱳᱴᱟ ᱯᱮ ᱥᱤᱞᱮᱠᱥᱚᱱ ᱟᱠᱟᱫᱼᱟ, ᱮᱱᱠᱷᱟᱱ ᱫᱚ ᱥᱟᱱᱛᱟᱲᱤ ᱥᱤᱴᱤ ᱫᱚ ᱵᱷᱩᱞ ᱛᱮ ᱵᱟᱯᱮ ᱠᱚᱨᱟᱣ ᱫᱟᱲᱮᱭᱟᱜᱼᱟ᱾ ᱛᱚ ᱚᱱᱟ ᱠᱷᱟᱹᱛᱤᱨ ᱟᱯᱮ ᱱᱚᱰᱮ ᱥᱟᱱᱛᱟᱲᱤ ᱥᱤᱴᱤ ᱯᱮ ᱠᱞᱤᱠ ᱛᱮ ᱦᱩᱭ ᱟᱯᱮᱭᱟ᱾ ᱛᱚ ᱱᱚᱰᱮ ᱠᱩᱠᱞᱤ ᱠᱟᱱᱟ, "Are you able to read, write Santali?" ᱛᱚ ᱭᱮᱥ ᱠᱟᱜ ᱛᱟᱵᱚᱱ ᱯᱮ, ᱪᱮᱫᱟᱜ ᱥᱮ ᱥᱠᱤᱞ ᱴᱮᱥᱴ ᱱᱟᱦᱟᱜ ᱱᱚᱣᱟ ᱤᱫᱤ ᱠᱟᱛᱮ ᱦᱩᱭᱩᱜᱼᱟ᱾ ᱛᱚ ᱥᱠᱤᱞ ᱴᱮᱥᱴ ᱱᱤᱦᱟᱹᱛᱤ ᱞᱟᱹᱠᱛᱤ᱾ ᱛᱚ ᱚᱱᱟ ᱥᱟᱶᱛᱮ ᱯᱩᱨᱟᱹ ᱮᱰᱨᱮᱥ, ᱯᱩᱨᱟᱹ ᱰᱤᱴᱮᱞᱥ ᱚᱞ ᱛᱟᱵᱚᱱ ᱯᱮ᱾ ᱛᱚ ᱱᱤᱛᱚᱜ ᱟᱹᱞᱤᱧ ᱥᱯᱤᱰ ᱧᱚᱜ ᱠᱟᱛᱮ ᱞᱤᱧ ᱯᱮᱨᱮᱡᱮᱜᱼᱟ, ᱮᱰᱨᱮᱥ ᱞᱤᱧ ᱯᱮᱨᱮᱡᱟ, ᱟᱯᱮ ᱦᱚᱸ ᱞᱚᱜᱚᱱ ᱞᱚᱜᱚᱱ ᱥᱯᱤᱰ ᱧᱚᱜ ᱠᱟᱛᱮ ᱯᱮᱨᱮᱡ ᱛᱟᱵᱚᱱ ᱯᱮ᱾ ᱮᱰᱨᱮᱥ 1 ᱟᱨ 2 ᱨᱮᱦᱚᱸ ᱡᱟᱦᱟᱸ ᱜᱮ ᱯᱷᱤᱞᱟᱯ ᱛᱟᱵᱚᱱ ᱯᱮ, ᱟᱹᱞᱤᱧ ᱦᱚᱸ ᱚᱱᱟ ᱚᱱᱩᱥᱟᱨ ᱞᱤᱧ ᱯᱷᱤᱞᱟᱯᱮᱜᱼᱟ᱾ ᱛᱚ ᱚᱱᱟᱛᱮ ᱞᱚᱜᱚᱱ ᱞᱚᱜᱚᱱ ᱵᱷᱤᱰᱤᱭᱳ ᱟᱞᱚ ᱡᱷᱟᱹᱞᱚᱜ ᱠᱷᱟᱹᱛᱤᱨ ᱛᱮ᱾ ᱛᱚ ᱟᱹᱞᱤᱧ ᱯᱟᱨᱢᱟᱱᱮᱱᱴ ᱮᱰᱨᱮᱥ ᱥᱮᱢ ᱜᱮᱭᱟ, ᱮᱱᱠᱷᱟᱱ ᱴᱤᱠ ᱠᱮᱜᱼᱟ ᱞᱤᱧ, ᱚᱱᱟ ᱴᱤᱠ ᱛᱟᱵᱚᱱ ᱯᱮ, ᱮᱱᱠᱷᱟᱱ ᱚᱸᱰᱮ ᱡᱷᱚᱛᱚ ᱰᱤᱴᱮᱞᱥ ᱦᱤᱡᱩᱜᱼᱟ᱾ ᱱᱚᱰᱮ ᱚᱞ ᱠᱟᱜᱼᱟᱭ, ᱭᱮᱥ ᱠᱟᱜ ᱛᱟᱵᱚᱱ ᱯᱮ, ᱪᱮᱫᱟᱜ ᱥᱮ ᱚᱱᱟ ᱟᱵᱚ ᱳᱰᱤᱭᱟ ᱢᱤᱰᱤᱭᱟᱢ ᱛᱮᱯᱮ ᱯᱟᱥ ᱟᱠᱟᱫ ᱠᱷᱟᱱ, ᱡᱩᱫᱤ ᱤᱝᱞᱤᱥ ᱢᱤᱰᱤᱭᱟᱢ ᱛᱮᱯᱮ ᱯᱟᱥ ᱟᱠᱟᱫ ᱠᱷᱟᱱ ᱫᱚ ᱱᱚᱣᱟ ᱛᱟᱵᱚᱱ ᱯᱮ᱾ ᱛᱚ ᱱᱚᱰᱮ ᱥᱴᱨᱤᱢ ᱱᱮᱢ, ᱢᱟᱱᱮ +2 ᱨᱮ ᱚᱠᱟ ᱥᱴᱨᱤᱢ ᱛᱮᱯᱮ ᱚᱞ ᱟᱠᱟᱫᱼᱟ, ᱛᱚ ᱚᱱᱟ ᱥᱴᱨᱤᱢ ᱱᱚᱰᱮ ᱯᱮ ᱮᱢᱟ, ᱦᱮᱸ ᱥᱮ, +2 ᱞᱮᱵᱮᱞ ᱜᱮ᱾ ᱟᱨ +3 ᱫᱚ ᱪᱷᱟᱲᱚ, ᱱᱚᱰᱮ ᱟᱨᱴᱥ ᱠᱷᱟᱱ ᱫᱚ ᱟᱨᱴᱥ, ᱥᱟᱭᱮᱱᱥ ᱠᱷᱟᱱ ᱫᱚ ᱥᱟᱭᱮᱱᱥ, ᱥᱟᱭᱮᱱᱥ ᱞᱤᱧ ᱚᱞ ᱠᱮᱜᱼᱟ᱾ ᱛᱟᱨᱯᱚᱨᱮ ᱱᱚᱰᱮ ᱤᱱᱟᱹ ᱛᱟᱭᱚᱢ ᱱᱚᱰᱮ ᱯᱮ ᱧᱮᱞ ᱫᱟᱲᱮᱭᱟᱜ ᱠᱟᱱᱟ 10th class ᱨᱮᱱᱟᱜ ᱟᱨ +2 ᱨᱮᱱᱟᱜ, ᱛᱚ ᱚᱱᱟ ᱰᱤᱴᱮᱞᱥ ᱯᱮ ᱮᱢᱟ᱾ ᱛᱚ ᱟᱹᱞᱤᱧ ᱱᱚᱰᱮ 10th class ᱨᱮᱱᱟᱜ ᱚᱞᱨᱮᱰᱤ ᱱᱚᱰᱮ ᱦᱮᱡ ᱟᱠᱟᱱᱟ, ᱛᱚ +2 ᱨᱮᱱᱟᱜ ᱱᱚᱰᱮ ᱞᱤᱧ ᱮᱢᱟ, +2 ᱨᱮᱱᱟᱜ᱾ ᱱᱚᱰᱮ ᱱᱟᱦᱟᱜ ᱧᱮᱞ ᱯᱮ, +2 ᱤᱠᱩᱵᱷᱮᱞᱮᱱᱴ ᱮ ᱚᱞ ᱟᱠᱟᱫᱼᱟ, ᱱᱚᱰᱮ ᱵᱩᱡᱷᱟᱹᱣ ᱫᱟᱲᱮᱭᱟᱜ ᱠᱟᱱᱟ ᱯᱮ᱾ ᱱᱚᱰᱮ +2 ᱤᱠᱩᱵᱷᱮᱞᱮᱱᱴ ᱢᱟᱱᱮ ᱰᱤᱯᱞᱳᱢᱟ ᱜᱤᱫᱽᱨᱟᱹ ᱦᱚᱸᱠᱚ ᱮᱯᱞᱟᱭ ᱫᱟᱲᱮᱭᱟᱜᱼᱟ᱾ 023᱾ ᱛᱟᱨᱯᱚᱨᱮ ᱢᱟᱨᱠ ᱦᱩᱭᱩᱜ ᱠᱟᱱᱟ, ᱢᱟᱨᱠ ᱞᱤᱧ ᱮᱢ ᱠᱮᱜᱼᱟ, ᱥᱤᱠᱤᱭᱳᱨ ᱢᱟᱨᱠ ᱚᱴᱳᱢᱮᱴᱤᱠᱞᱤ ᱱᱚᱰᱮ ᱯᱷᱤᱪᱤᱝ ᱮᱱᱟ᱾ ᱛᱚ ᱟᱯᱮ ᱯᱮ ᱧᱮᱞ ᱠᱮᱜᱼᱟ᱾ ᱛᱚ ᱤᱱᱟᱹ ᱯᱚᱨᱮ ᱮᱠᱟᱣᱩᱱᱴ ᱱᱚᱢᱵᱚᱨ, ᱛᱚ ᱱᱚᱰᱮ ᱮᱠᱟᱣᱩᱱᱴ ᱱᱚᱢᱵᱚᱨ ᱮᱢ ᱛᱮ ᱦᱩᱭ ᱟᱯᱮᱭᱟ᱾ ᱛᱚ ᱮᱠᱟᱣᱩᱱᱴ ᱱᱚᱢᱵᱚᱨ ᱮᱢ ᱞᱟᱹᱜᱤᱫ ᱛᱮᱠᱷᱟᱱ ᱫᱚ, ᱛᱚ ᱤᱱᱟᱹ ᱯᱚᱨᱮ ᱮᱠᱟᱣᱩᱱᱴ ᱱᱚᱢᱵᱚᱨ ᱮᱢ ᱯᱮ᱾ ᱟᱹᱞᱤᱧ ᱦᱚᱸ ᱟᱹᱞᱤᱧᱟᱜ ᱮᱠᱟᱣᱩᱱᱴ ᱱᱚᱢᱵᱚᱨ ᱞᱤᱧ ᱮᱢ ᱠᱮᱜᱼᱟ, ᱠᱚᱱᱯᱷᱟᱨᱢ ᱯᱮ᱾ ᱛᱟᱨᱯᱚᱨᱮ ᱮᱠᱟᱣᱩᱱᱴ ᱦᱳᱞᱰᱟᱨ ᱱᱮᱢ, ᱤᱱᱟᱹ ᱯᱚᱨᱮ IFSC code. IFSC code ᱯᱮ ᱢᱟᱨᱟᱣ ᱞᱮᱠᱷᱟᱱ ᱚᱴᱳᱢᱮᱴᱤᱠᱞᱤ ᱚᱱᱟ ᱵᱨᱟᱧᱪ ᱱᱮᱢ ᱟᱨ ᱵᱮᱝᱠ ᱱᱮᱢ ᱚᱰᱚᱠᱚᱜᱼᱟ᱾ ᱛᱚ ᱤᱱᱟᱹ ᱯᱚᱨᱮ ᱞᱟᱛᱟᱨ ᱮᱢ ᱠᱟᱜᱼᱟ I do understand, ᱚᱱᱟ ᱴᱤᱠ ᱛᱟᱵᱚᱱ ᱯᱮ᱾ ᱛᱚ ᱟᱹᱞᱤᱧ ᱥᱟᱵᱢᱤᱴ ᱞᱤᱧ ᱠᱞᱤᱠᱮᱜᱼᱟ᱾ ᱛᱚ ᱥᱟᱵᱢᱤᱴ ᱞᱤᱧ ᱠᱞᱤᱠ ᱠᱮᱫ ᱠᱷᱟᱱ ᱥᱟᱵᱢᱤᱴ ᱨᱮ ᱮᱯᱞᱤᱠᱮᱥᱚᱱ ᱯᱨᱚᱥᱮᱥ ᱥᱟᱠᱥᱮᱥᱯᱷᱩᱞᱤ, ᱧᱮᱞ ᱠᱮᱜᱼᱟ ᱯᱮ᱾ ᱛᱚ ᱮᱯᱞᱤᱠᱮᱥᱚᱱ ᱥᱟᱠᱥᱮᱥᱯᱷᱩᱞ ᱮᱱᱟ᱾ ᱛᱚ ᱳᱠᱮ ᱠᱮᱫ ᱠᱷᱟᱱ ᱞᱤᱧ ᱱᱚᱰᱮ ᱯᱩᱨᱟᱹ ᱪᱮᱫ ᱞᱮᱠᱟ ᱯᱮ ᱮᱯᱞᱟᱭ ᱠᱟᱜᱼᱟ ᱚᱱᱮ ᱫᱮᱠᱷᱟᱣ ᱠᱮᱜᱼᱟ᱾ ᱛᱚ ᱱᱚᱰᱮ ᱡᱩᱫᱤ ᱟᱯᱮ ᱯᱮ ᱪᱟᱦᱟ ᱢᱚᱰᱤᱯᱷᱟᱭ, ᱮᱱᱠᱷᱟᱱ ᱯᱮ ᱢᱚᱰᱤᱯᱷᱟᱭ ᱫᱟᱲᱮᱭᱟᱜᱼᱟ᱾ ᱟᱨ ᱡᱩᱫᱤ ᱱᱤᱭᱟᱹ ᱴᱷᱤᱠ ᱴᱷᱟᱠ ᱠᱟᱱ ᱜᱮᱭᱟ, ᱮᱱᱠᱷᱟᱱ ᱟᱯᱮ ᱠᱚᱱᱯᱷᱟᱨᱢ ᱨᱮᱯᱮ ᱮᱯᱞᱟᱭ ᱫᱟᱲᱮᱭᱟᱜᱼᱟ᱾ ᱮᱱᱠᱷᱟᱱ ᱟᱹᱞᱤᱧ ᱱᱚᱰᱮ ᱡᱷᱚᱛᱚ ᱴᱷᱤᱠ ᱴᱷᱟᱠ ᱜᱮᱭᱟ᱾ ᱴᱤᱠ ᱠᱮᱜᱼᱟ ᱞᱤᱧ᱾ ᱤᱱᱟᱹ ᱛᱟᱭᱚᱢ ᱠᱚᱱᱯᱷᱟᱨᱢ ᱞᱤᱧ ᱚᱛᱟ ᱠᱮᱜᱼᱟ᱾ ᱱᱚᱰᱮ ᱫᱩᱥᱨᱟᱹ ᱟᱨᱦᱚᱸ ᱯᱚᱯᱟᱯ ᱫᱮᱠᱷᱟᱭᱟ᱾ ᱱᱚᱰᱮ ᱴᱷᱤᱠ ᱜᱮᱭᱟ ᱥᱮ ᱵᱷᱩᱞ ᱜᱮᱭᱟ, ᱛᱚ ᱳᱠᱮ᱾ ᱛᱚ ᱤᱱᱟᱹ ᱛᱟᱭᱚᱢ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱚᱱᱟ ᱠᱚᱱᱯᱷᱟᱨᱢ ᱚᱛᱟ ᱯᱚᱨᱮ ᱱᱚᱰᱮ ᱟᱯᱮ ᱯᱷᱳᱴᱳ ᱟᱨ ᱥᱤᱜᱽᱱᱮᱪᱟᱨ ᱯᱮ ᱮᱢᱟ᱾ ᱱᱚᱰᱮ ᱯᱷᱳᱴᱳ ᱨᱮᱱᱟᱜ ᱥᱟᱭᱤᱡᱽ ᱦᱩᱭᱩᱜ ᱠᱟᱱᱟ 30 KB ᱠᱷᱚᱱ ᱞᱟᱛᱟᱨ ᱟᱨ ᱥᱤᱜᱽᱱᱮᱪᱟᱨ ᱨᱮᱱᱟᱜ ᱥᱟᱭᱤᱡᱽ ᱦᱚᱸ 30 KB ᱠᱷᱚᱱ ᱞᱟᱛᱟᱨ, ᱢᱮᱱᱫᱚ JPG file ᱨᱮ ᱟᱯᱮ ᱠᱚᱱᱵᱷᱟᱨᱴ ᱛᱮ ᱦᱩᱭ ᱟᱯᱮᱭᱟ, ᱮᱱᱠᱷᱟᱱ ᱱᱚᱰᱮ ᱯᱮ ᱟᱯᱞᱳᱰ ᱫᱟᱲᱮᱭᱟᱜᱼᱟ᱾ ᱤᱱᱟᱹ ᱯᱚᱨᱮ ᱥᱮᱵᱷ ᱦᱩᱭᱩᱜᱼᱟ᱾ ᱥᱮᱵᱷ ᱯᱚᱨᱮ ᱱᱮᱠᱥᱴ ᱥᱴᱮᱯ ᱦᱩᱭᱩᱜ ᱠᱟᱱᱟ ᱟᱨᱦᱚᱸ ᱯᱷᱟᱭᱱᱟᱞ ᱯᱨᱤᱵᱷᱤᱭᱩ ᱦᱩᱭᱩᱜᱼᱟ, ᱢᱤᱫᱴᱟᱝ ᱯᱨᱤᱵᱷᱤᱭᱩ᱾ ᱯᱨᱤᱵᱷᱤᱭᱩ ᱯᱚᱨᱮ ᱚᱸᱰᱮ ᱯᱷᱟᱭᱱᱟᱞ ᱥᱟᱵᱢᱤᱴ ᱮ ᱫᱮᱠᱷᱟᱣ ᱟᱯᱮᱭᱟ᱾ ᱯᱨᱤᱵᱷᱤᱭᱩ ᱦᱮᱡ ᱯᱚᱨᱮ ᱥᱟᱵᱢᱤᱴ ᱮ ᱫᱮᱠᱷᱟᱣᱟ, ᱟᱨᱦᱚᱸ ᱤᱱᱟᱹ ᱯᱚᱨᱮ ᱞᱟᱥᱴ ᱯᱮᱢᱮᱱᱴ ᱚᱯᱥᱚᱱ ᱦᱮᱡ ᱟᱯᱮᱭᱟ᱾ ᱛᱚ ᱤᱱᱟᱹ ᱯᱮᱢᱮᱱᱴ ᱚᱯᱥᱚᱱ ᱨᱮ ᱪᱟᱞᱟᱣ ᱠᱟᱛᱮ ᱟᱯᱮ ᱯᱮ ᱯᱮᱢᱮᱱᱴᱟ᱾